ᱟᱹᱰᱤ ᱞᱟᱹᱴᱩ ᱠᱷᱚᱵᱚᱨ ᱦᱤᱡᱩᱜ ᱠᱟᱱ ᱫᱷᱟᱱᱵᱟᱫᱽ ᱡᱮᱞᱟ ᱵᱟᱞᱤᱭᱟᱯᱩᱨ ᱯᱨᱚᱠᱷᱚᱸᱰ ᱥᱮᱫ ᱠᱷᱚᱱ, ᱡᱟᱦᱟᱸ ᱫᱚ ᱢᱤᱫᱴᱮᱡ ᱥᱚᱨᱠᱟᱨᱤ ᱡᱟᱹᱢᱤᱱ ᱨᱮ ᱥᱤᱳ ᱟᱜ ᱥᱟᱴᱜᱷᱟᱴ ᱥᱮ ᱟᱹᱰᱤ ᱟᱭᱢᱟ ᱱᱚᱝᱠᱟ ᱚᱫᱷᱤᱠᱟᱨᱤ ᱦᱮᱱᱟᱜ ᱟᱠᱟᱫ ᱠᱚ, ᱩᱱᱠᱩᱣᱟᱜ ᱥᱟᱴᱜᱷᱟᱴ ᱱᱤᱭᱮ ᱜᱮ ᱢᱤᱫᱴᱮᱡ ᱯᱮᱴᱨᱳᱞ ᱯᱟᱢᱯ ᱡᱷᱤᱡᱚᱜ ᱠᱟᱱ, ᱡᱟᱦᱟᱸ ᱚᱱᱟᱨᱮ ᱟᱹᱛᱩ ᱦᱚᱲ ᱠᱚ ᱵᱤᱨᱳᱫᱷᱮᱫ ᱠᱟᱱ ᱟᱨ ᱟᱹᱰᱤ ᱟᱭᱢᱟ ᱠᱚ ᱫᱩᱲᱩᱵ ᱟᱠᱟᱱ ᱵᱟᱞᱤᱭᱟᱯᱩᱨ ᱚᱧᱪᱚᱞ ᱨᱮ᱾ ᱫᱮᱞᱟ ᱮᱱᱠᱷᱟᱱ ᱵᱚᱱ ᱵᱟᱲᱟᱭᱟ ᱩᱱᱠᱩ ᱜᱮ ᱪᱮᱫ ᱠᱚ ᱞᱟᱹᱭ ᱥᱚᱫᱚᱨᱮᱫ᱾ ᱠᱟᱹᱴᱤᱡ ᱵᱚᱱ ᱧᱮᱞ ᱢᱩᱪᱟᱹᱫ ᱠᱟᱜ ᱜᱮ ᱱᱚᱣᱟ ᱵᱷᱤᱰᱤᱭᱳ᱾ परिचय दीजिए। बाबूलाल महतो, संघर्ष महासभा जिला अध्यक्ष। आप लोग को धरना का कितना दिन हुआ आज? आज तीसरा दिन चल रहा है। क्या चीज़ को लेके आप लोग धरना में है? हम लोग सरकारी भूमि को जमाबंदी का रद्द करने के लिए धरना में है। अच्छा, अच्छा। ये कहाँ का मैटर है? निपनिया का मैटर है। अच्छा। मौजा नंबर 178, हाँ। हाल सर्वे प्लॉट नंबर 30, रकबा 42। हाँ, विस्तार में बताइए, विस्तार में थोड़ा सा बता दीजिए। अंचल बलियापुर, मौजा निपनिया, मौजा नंबर 178, खाता नंबर 203, प्लॉट नंबर 30, रकबा 42 डिसमिल भूमि गैर आबाद बिहार सरकार के नाम से खतियान में दर्ज है, लेकिन इसका नियम के विरुद्ध नगर रसीद अंचल अधिकारी द्वारा काटा गया है, जिसको रद्द करने के लिए हम लोग धरना पे बैठे हैं। और जहाँ पर पेट्रोल पंप का निर्माण हो रहा है, उस ज़मीन का माफ़ी के लिए हम लोग पेट्रोल पंप में बैठे हैं, ये धरना पे बैठे हुए हैं। बीसीसीएल द्वारा भी नापी हेतु अंचल कार्यालय को आवेदन दिया गया है, लेकिन उसका भी नापी अभी तक नहीं किया गया। तो हम लोग का डिमांड है नापी करने का। अच्छा, आप लोग का मांग किससे है? हम लोग का अंचल अधिकारी से मांग है कि भाई, वस्तु स्थिति से ग्रामीणों को अवगत कराया जाए और नापी किया जाए। मांग को लेकर अभी तक आप लोग के पास सूचना क्या आई है सीओ की ओर से? हम लोग के पास कोई भी सूचना नहीं आया, हम लोग के पास कोई भी सूचना नहीं आया है, कोई लिखित आया है। तो आप लोग का भूख हड़ताल कब तक रहेगा? हम लोग अभी सत्याग्रह में है। भूख हड़ताल हम लोग का रविवार से, अच्छा, 26 जनवरी के दिन से हम लोग का भूख हड़ताल में है। आज़ादी के 77 साल में 77 महिला और 77 पुरुष भूख हड़ताल में रहेंगे। धन्यवाद। आपका परिचय दीजिए। मेरा नाम प्रवीण कुमार हांसदा, ᱤᱧᱟᱹᱜ ᱧᱩᱛᱩᱢ ᱫᱚ ᱦᱩᱭᱮᱱ ᱛᱤᱧᱟᱹ ᱯᱨᱚᱵᱤᱱ ᱠᱩᱢᱟᱨ ᱦᱟᱸᱥᱫᱟ, ᱟᱨ ᱤᱧ ᱦᱚᱸ ᱵᱟᱹᱞᱤᱭᱟᱯᱩᱨ ᱯᱨᱚᱠᱷᱚᱸᱰ ᱨᱮᱱ ᱜᱮ ᱟᱵᱚ ᱥᱟᱱᱛᱟᱲ ᱠᱷᱮᱨᱣᱟᱞ ᱦᱚᱯᱚᱱ ᱠᱟᱹᱱᱟᱹᱧ᱾ ᱟᱨ ᱱᱚᱣᱟ ᱡᱮ ᱢᱟᱢᱞᱟ ᱠᱟᱱᱟ, ᱱᱚᱣᱟ ᱫᱚ ᱱᱤᱯᱟᱹᱱᱤᱭᱟᱹ ᱨᱮᱱᱟᱜ ᱢᱟᱢᱞᱟ ᱠᱟᱱᱟ᱾ ᱟᱨ ᱱᱚᱣᱟ ᱢᱟᱢᱞᱟ ᱨᱮᱫᱚ ᱡᱮᱢᱚᱱ ᱥᱚᱨᱠᱟᱨᱤ ᱡᱟᱢᱤᱱ ᱨᱮᱱᱟᱜ ᱚᱛᱤᱠᱨᱚᱢᱚᱱ ᱦᱩᱭᱩᱜ ᱠᱟᱱᱟ, ᱡᱟᱦᱟᱸ ᱵᱷᱩ ᱢᱟᱯᱷᱤᱭᱟ ᱫᱣᱟᱨᱟ, ᱚᱱᱟ ᱞᱟᱹᱜᱤᱫ ᱞᱟᱹᱲᱦᱟᱹᱭ ᱦᱩᱭᱩᱜ ᱠᱟᱱᱟ᱾ ᱪᱮᱫᱟᱜ ᱠᱤ ᱫᱤᱱ ᱵᱟᱫᱤᱱ ᱟᱵᱚᱣᱟᱜ ᱥᱟᱢᱟᱝ ᱨᱮ ᱡᱟᱦᱟᱸ ᱛᱤᱱᱟᱹᱜ ᱨᱮᱭᱟᱛ ᱦᱚᱲ ᱢᱮᱱᱟᱜ ᱠᱚᱣᱟ, ᱟᱵᱚᱣᱟᱜ ᱡᱟᱦᱟᱸ ᱟᱵᱚᱣᱟᱜ ᱫᱚᱠᱷᱚᱞ ᱨᱮ ᱢᱮᱱᱟᱜᱼᱟ ᱡᱟᱭᱜᱟ, ᱚᱱᱟ ᱨᱮᱱᱟᱜ ᱨᱚᱥᱤᱫ ᱵᱟᱝ ᱜᱮᱫᱚᱜ ᱠᱟᱱ ᱛᱟᱵᱚᱱᱟ, ᱠᱤᱱᱛᱩ ᱡᱩᱜᱩ ᱡᱟᱭᱜᱟ ᱢᱟᱯᱷᱤᱭᱟᱣᱟᱜ ᱪᱩᱴᱠᱤ ᱨᱮ ᱨᱚᱥᱤᱫ ᱜᱮᱫᱚᱜ ᱠᱟᱱ ᱛᱟᱵᱚᱱᱟ᱾ ᱟᱵᱚᱣᱟᱜ ᱡᱟᱦᱟᱸ ᱛᱤᱱᱟᱹᱜ ᱮᱯᱞᱤᱠᱮᱥᱚᱱ ᱵᱚᱱ ᱮᱢ ᱮᱫᱟ ᱨᱚᱥᱤᱫ ᱜᱮᱫᱚᱜ ᱞᱟᱹᱜᱤᱫ, ᱠᱤᱝᱵᱟ ᱡᱟᱦᱟᱱᱟᱜ ᱞᱟᱹᱜᱤᱫ ᱜᱮᱵᱚᱱ ᱮᱢ ᱮᱫᱟ ᱵᱞᱚᱠ ᱨᱮ, ᱟᱵᱚ ᱢᱟᱹᱦᱱᱟᱹ 6 ᱢᱟᱹᱦᱱᱟᱹ ᱦᱟᱹᱵᱤᱡ ᱞᱟᱴᱠᱟᱣ ᱛᱟᱦᱮᱱ ᱠᱟᱱ ᱛᱟᱵᱚᱱᱟ᱾ ᱪᱮᱫᱟᱜ? ᱟᱵᱚ ᱯᱚᱭᱥᱟ ᱟᱵᱚ ᱴᱷᱮᱱ, ᱨᱮᱸᱜᱮᱡ ᱦᱚᱲ ᱴᱷᱮᱱ ᱵᱟᱹᱱᱩᱜᱼᱟ, ᱚᱱᱟ ᱤᱭᱟᱹᱛᱮ᱾ ᱠᱤᱱᱛᱩ ᱱᱩᱠᱩ ᱡᱟᱭᱜᱟ ᱨᱮᱱ ᱡᱟᱦᱟᱸᱭ ᱢᱟᱯᱷᱤᱭᱟ ᱠᱟᱱᱟ ᱠᱚ, ᱩᱱᱠᱩ ᱨᱚᱥᱤᱫ ᱦᱚᱸ ᱜᱮᱫᱚᱜ ᱠᱟᱱ ᱛᱟᱠᱚᱣᱟ, ᱟᱨ ᱥᱚᱨᱠᱟᱨᱤ ᱡᱟᱢᱤᱱ ᱨᱮ ᱪᱟᱦᱮ ᱠᱤᱝᱵᱟ ᱡᱟᱦᱟᱸ BCCL ᱟᱜ ᱡᱟᱦᱟᱸ ᱫᱚᱠᱷᱚᱞ ᱡᱟᱭᱜᱟ ᱠᱟᱱᱟ, ᱚᱱᱟ ᱨᱮᱦᱚᱸ ᱩᱱᱠᱩᱣᱟᱜ ᱯᱮᱴᱨᱳᱞ ᱯᱟᱢᱯ ᱨᱮᱱᱟᱜ ᱱᱟᱯᱤ ᱠᱟᱛᱮ ᱥᱚᱨᱠᱟᱨᱮ ᱮᱢᱟᱣ ᱠᱟᱱᱟ᱾ ᱚᱸᱰᱮ ᱯᱮᱴᱨᱳᱞ ᱯᱟᱢᱯ ᱦᱚᱸ ᱡᱷᱤᱡᱚᱜ ᱠᱟᱱ ᱛᱟᱠᱚᱣᱟ᱾ ᱠᱤᱱᱛᱩ ᱟᱵᱚ ᱢᱤᱫᱴᱮᱱ ᱟᱵᱚᱣᱟᱜ ᱡᱟᱭᱜᱟ ᱛᱟᱦᱮᱱ ᱛᱩᱞᱩᱡ ᱟᱵᱚᱣᱟᱜ ᱡᱷᱟᱲᱠᱷᱚᱸᱰ ᱟᱞᱟᱜᱽ ᱞᱟᱹᱜᱤᱫ ᱥᱤᱵᱩ ᱥᱚᱨᱮᱱᱮ ᱞᱟᱹᱲᱦᱟᱹᱭ ᱞᱮᱱᱟ, ᱮᱱ ᱨᱮᱦᱚᱸ ᱟᱵᱚ ᱥᱟᱱᱛᱟᱲ ᱠᱚ ᱞᱟᱹᱜᱤᱫ ᱫᱚ ᱱᱤᱛ ᱦᱟᱹᱵᱤᱡ ᱚᱠᱚᱭ ᱵᱟᱠᱚ ᱥᱮᱪᱟᱜ ᱮᱫᱟ, ᱚᱠᱚᱭ ᱯᱚᱫᱟᱫᱷᱤᱠᱟᱨᱤ ᱵᱟᱠᱚ ᱥᱮᱪᱟᱜ ᱮᱫᱟ ᱠᱚ᱾ ᱱᱤᱛᱚᱜ ᱱᱤᱭᱟᱹ 3 ᱫᱤᱱ ᱦᱚᱲᱛᱟᱞ ᱦᱩᱭᱩᱜ ᱠᱟᱱᱟ, ᱠᱤᱱᱛᱩ ᱱᱤᱛ ᱦᱟᱹᱵᱤᱡ ᱡᱟᱦᱟᱸᱭ ᱯᱨᱚᱠᱷᱚᱸᱰ ᱠᱚᱞᱭᱟᱱ ᱯᱚᱫᱟᱫᱷᱤᱠᱟᱨᱤ, ᱯᱨᱚᱠᱷᱚᱸᱰ CO ᱠᱟᱱᱟᱭ, ᱚᱧᱪᱚᱞ CO ᱠᱟᱱᱟᱭ, ᱩᱱᱤ ᱱᱤᱛ ᱦᱟᱹᱵᱤᱡ ᱡᱟᱹᱯᱤᱫ ᱠᱟᱫᱟᱭ᱾ ᱱᱤᱛ ᱦᱟᱹᱵᱤᱡ ᱚᱱᱟ, ᱢᱟᱱᱮ, ᱢᱤᱫ ᱠᱟᱛᱷᱟ ᱦᱚᱸ ᱱᱚᱣᱟ ᱠᱟᱛᱷᱟ ᱨᱮᱫᱚ ᱵᱟᱭ ᱨᱚᱲ ᱮᱫᱟ᱾ ᱢᱮᱱ ᱮᱫᱟᱭ ᱠᱤ ᱱᱚᱣᱟ ᱫᱚ ᱜᱨᱟᱢᱤᱱᱟᱜ ᱫᱚ ᱢᱟᱢᱞᱟ ᱵᱟᱝ ᱠᱟᱱᱟ, ᱠᱤᱱᱛᱩ ᱱᱚᱣᱟ ᱫᱚ ᱜᱨᱟᱢᱤᱱᱟᱜ ᱜᱮ ᱢᱟᱢᱞᱟ ᱠᱟᱱᱟ᱾ ᱪᱮᱫᱟᱜ ᱠᱤ ᱱᱤᱛᱚᱜ ᱱᱤᱭᱟᱹ ᱵᱟᱹᱞᱤᱭᱟᱯᱩᱨ ᱯᱨᱚᱠᱷᱚᱸᱰ ᱨᱮ ᱟᱨᱦᱚᱸ ᱱᱚᱝᱠᱟ ᱟᱵᱚ ᱥᱟᱱᱛᱟᱲ ᱴᱷᱮᱱ ᱡᱟᱭᱜᱟ ᱢᱮᱱᱟᱜᱼᱟ ᱠᱤ ᱡᱟᱦᱟᱸ ᱟᱵᱚᱣᱟᱜ ᱫᱚᱠᱷᱚᱞ ᱨᱮ ᱢᱮᱱᱟᱜᱼᱟ, ᱱᱤᱛ ᱦᱟᱹᱵᱤᱡ ᱨᱚᱥᱤᱫ ᱵᱟᱝ ᱜᱮᱫᱚᱜ ᱠᱟᱱ ᱛᱟᱠᱚᱣᱟ, ᱠᱤᱱᱛᱩ ᱠᱷᱟᱛᱤᱭᱟᱱᱤ ᱡᱟᱭᱜᱟ ᱨᱮᱱᱟᱜ ᱦᱚᱸ ᱨᱚᱥᱤᱫ ᱱᱤᱛᱚᱜ ᱵᱟᱝ ᱜᱮᱫᱚᱜ ᱠᱟᱱ ᱛᱟᱠᱚᱣᱟ᱾ ᱪᱮᱫᱟᱜ? ᱯᱚᱭᱥᱟ ᱵᱟᱹᱱᱩᱜᱼᱟ᱾ ᱯᱚᱭᱥᱟ ᱛᱟᱦᱮᱱ ᱠᱷᱟᱱ ᱛᱩᱨᱟᱹᱛ ᱱᱩᱠᱩ ᱡᱟᱦᱟᱸᱭ ᱥᱚᱨᱠᱟᱨᱤ ᱜᱩᱱᱰᱟ, ᱥᱚᱨᱠᱟᱨᱤ ᱯᱚᱫᱟᱫᱷᱤᱠᱟᱨᱤ, ᱱᱩᱠᱩ ᱫᱚ ᱞᱟᱭᱥᱮᱱᱥ ᱫᱷᱟᱨᱤ ᱜᱩᱱᱰᱟ ᱠᱟᱱᱟ ᱠᱚ᱾ ᱡᱟᱦᱟᱸᱭ ᱥᱚᱨᱠᱟᱨ ᱞᱟᱭᱥᱮᱱᱥ ᱮᱢ ᱠᱟᱫᱮᱭᱟᱭ, ᱡᱚᱠᱷᱚᱱ ᱢᱚᱱ ᱛᱚᱠᱷᱚᱱ ᱡᱟᱦᱟᱸᱭᱟᱜ ᱨᱚᱥᱤᱫ ᱜᱮᱫᱟᱭ᱾ ᱟᱨ ᱟᱵᱚ ᱨᱮᱸᱜᱮᱡ ᱚᱨᱮᱡ ᱦᱚᱲᱟᱜ ᱫᱚ ᱱᱚᱝᱠᱟ ᱜᱮ, ᱢᱟᱱᱮ, ᱟᱢ ᱚᱯᱷᱤᱥ ᱨᱮᱱᱟᱜ ᱪᱚᱠᱠᱚᱨ ᱠᱟᱴᱟᱣ ᱛᱮᱜᱮ ᱛᱟᱦᱮᱱ ᱢᱮ, ᱠᱤᱱᱛᱩ ᱟᱢᱟᱜ ᱨᱚᱥᱤᱫ ᱵᱟᱝ ᱜᱮᱫᱚᱜ ᱛᱟᱢᱟ᱾ ᱠᱤᱱᱛᱩ ᱱᱚᱝᱠᱟᱱ ᱥᱚᱢᱚᱥᱥᱟ ᱠᱚ ᱟᱵᱚ ᱯᱩᱨᱟᱹ ᱡᱷᱟᱲᱠᱷᱚᱸᱰ ᱨᱮ ᱢᱮᱱᱟᱜᱼᱟ᱾ ᱱᱚᱝᱠᱟᱱ ᱥᱚᱢᱚᱥᱥᱟ ᱞᱟᱹᱜᱤᱫ ᱛᱮ ᱟᱵᱚ ᱥᱟᱱᱛᱟᱲ ᱠᱚ ᱱᱚᱰᱮ ᱡᱷᱟᱲᱠᱷᱚᱸᱰ ᱵᱟᱥᱤ ᱠᱚ ᱢᱤᱫᱚᱜ ᱦᱩᱭᱩᱜ ᱛᱟᱵᱚᱱᱟ᱾ ᱱᱚᱝᱠᱟ ᱱᱚᱝᱠᱟ ᱥᱚᱢᱚᱥᱥᱟ ᱡᱟᱦᱟᱸ ᱨᱮᱜᱮ ᱛᱤᱸᱜᱩᱱᱟ, ᱟᱵᱚ ᱥᱟᱱᱛᱟᱲ ᱡᱮᱢᱚᱱ ᱮᱠ ᱫᱩᱥᱨᱮ ᱨᱮᱵᱚᱱ ᱩᱭᱦᱟᱹᱨ ᱢᱟ ᱟᱨ ᱫᱤᱥᱟᱹᱭ ᱢᱟ, ᱟᱨ ᱵᱚᱱ ᱦᱚᱦᱚ ᱠᱟᱛᱮ ᱱᱚᱝᱠᱟ ᱱᱚᱝᱠᱟ ᱥᱚᱢᱚᱥᱥᱟ ᱵᱚᱱ ᱩᱴᱷᱟᱹᱣ ᱢᱟ ᱟᱵᱚᱣᱟᱜ ᱥᱟᱱᱛᱟᱲ ᱠᱚ ᱵᱤᱠᱟᱥ ᱞᱟᱹᱜᱤᱫ ᱛᱮ᱾ ᱟᱪᱪᱷᱟ ᱜᱚᱢᱠᱮ, ᱱᱚᱣᱟ ᱡᱟᱦᱟᱸ ᱱᱤᱛᱚᱜ ᱫᱷᱟᱨᱱᱟ ᱨᱮ ᱦᱮᱱᱟᱜ ᱟᱠᱟᱫ ᱵᱮᱱᱟ, ᱱᱚᱣᱟ ᱡᱟᱹᱢᱤᱱ ᱫᱚ ᱚᱠᱚᱭᱟᱜ ᱠᱟᱱᱟ? ᱱᱚᱣᱟ ᱫᱚ ᱡᱟᱹᱢᱤᱱ ᱫᱚ ᱯᱮ ᱦᱚᱲᱟᱜ ᱠᱟᱱᱟ᱾ ᱟᱪᱪᱷᱟ᱾ ᱯᱮ ᱦᱚᱲᱟᱜ ᱫᱚ ᱪᱮᱫ ᱞᱮᱠᱟ? ᱱᱩᱭ ᱡᱟᱦᱟᱸᱭ ᱢᱤᱫᱴᱮᱡ ᱡᱟᱦᱟᱸᱭ ᱡᱟᱭᱜᱟᱭ ᱮᱥᱮᱫ ᱫᱟ, ᱫᱚᱠᱷᱚᱞ ᱫᱟ, ᱩᱱᱤᱭᱟᱜ ᱦᱚᱸ ᱡᱟᱭᱜᱟ ᱢᱮᱱᱟᱜᱼᱟ ᱚᱸᱰᱮ ᱫᱚ᱾ ᱤᱧ ᱫᱚ ᱵᱟᱹᱧ ᱢᱮᱱᱫᱟ ᱩᱱᱤᱭᱟᱜ ᱡᱟᱭᱜᱟ ᱵᱟᱹᱱᱩᱜᱼᱟ, ᱩᱱᱤᱭᱟᱜ ᱦᱚᱸ ᱡᱟᱭᱜᱟ ᱢᱮᱱᱟᱜᱼᱟ, 15 ᱰᱤᱥᱢᱤᱞ ᱡᱟᱭᱜᱟ ᱢᱮᱱᱟᱜ ᱛᱟᱭᱟ, ᱚᱱᱟ ᱦᱚᱸ ᱪᱮᱫ ᱞᱮᱠᱟ ᱩᱱᱤᱭᱟᱜ ᱫᱚᱠᱷᱚᱞ ᱡᱟᱭᱜᱟ ᱠᱟᱱ ᱛᱟᱭᱟ᱾ ᱟᱨ ᱠᱤᱪᱷᱩ ᱡᱟᱭᱜᱟ ᱢᱮᱱᱟᱜᱼᱟ BCCL ᱟᱜ ᱠᱟᱱᱟ, ᱟᱨ ᱠᱤᱪᱷᱩ ᱡᱟᱭᱜᱟ ᱢᱮᱱᱟᱜᱼᱟ ᱥᱚᱨᱠᱟᱨᱤ ᱡᱟᱭᱜᱟ ᱠᱟᱱᱟ᱾ ᱠᱤᱱᱛᱩ ᱡᱟᱦᱟᱸ ᱛᱤᱱᱟᱹᱜ ᱟᱭᱟᱜ ᱡᱟᱭᱜᱟ ᱢᱮᱱᱟᱜ ᱛᱟᱭᱟ, ᱤᱱᱟᱹᱜ ᱡᱟᱭᱜᱟ ᱨᱮᱫᱚ ᱯᱮᱴᱨᱳᱞ ᱯᱟᱢᱯ ᱵᱮᱱᱟᱣ ᱥᱚᱢᱵᱷᱚᱵ ᱵᱟᱹᱱᱩᱜᱼᱟ᱾ ᱛᱚ ᱩᱱᱤ ᱚᱱᱟ ᱤᱭᱟᱹᱛᱮ ᱚᱱᱟ ᱟᱜᱚᱞ ᱵᱟᱜᱚᱞ ᱨᱮ ᱡᱟᱦᱟᱸ ᱛᱤᱱᱟᱹᱜ ᱡᱟᱭᱜᱟ ᱢᱮᱱᱟᱜ ᱛᱟᱭᱟ, BCCL ᱟᱜ ᱦᱚᱸ ᱠᱤᱢᱵᱟ ᱥᱚᱨᱠᱟᱨᱤ ᱡᱟᱭᱜᱟ ᱦᱚᱸ, ᱚᱱᱟ ᱠᱚ ᱥᱚᱵ ᱡᱟᱭᱜᱟ ᱢᱤᱫᱴᱮᱡ ᱫᱚᱠᱷᱚᱞ ᱠᱟᱛᱮ ᱟᱭᱟᱜ ᱯᱮᱴᱨᱳᱞ ᱯᱟᱢᱯ ᱮ ᱡᱷᱤᱡ ᱮᱫᱟ᱾ ᱠᱤᱱᱛᱩ ᱟᱢ ᱟᱵᱚ ᱱᱤᱝᱠᱟᱱ ᱦᱚᱲ, ᱡᱟᱦᱟᱸ ᱛᱤᱱᱟᱹᱜ ᱟᱢᱟᱜ ᱡᱟᱦᱟᱸ ᱡᱟᱭᱜᱟ ᱨᱮᱜᱮ ᱟᱢᱟᱜ ᱯᱞᱚᱴ ᱢᱮᱱᱟᱜ ᱛᱟᱢᱟ, ᱚᱱᱟ ᱵᱚᱜᱚᱞ ᱨᱮ ᱠᱳᱭ ᱡᱟᱭᱜᱟ ᱛᱟᱦᱮᱱ ᱛᱟᱢᱟ, ᱥᱚᱨᱠᱟᱨᱤ ᱡᱟᱭᱜᱟ, ᱢᱤᱫᱴᱮᱡ ᱱᱩᱠᱩ ᱯᱚᱫᱟᱫᱷᱤᱠᱟᱨᱤ ᱵᱟᱠᱚ ᱚᱞ ᱟᱢᱟ᱾ ᱠᱤᱱᱛᱩ ᱢᱤᱫᱴᱮᱡ ᱯᱩᱸᱡᱤᱯᱚᱛᱤ ᱦᱚᱲ, ᱯᱚᱭᱥᱟ ᱴᱟᱠᱟ ᱦᱚᱲ ᱠᱷᱟᱡ ᱫᱚ ᱛᱩᱨᱟᱹᱛ ᱠᱚ ᱚᱞ ᱟᱠᱚ ᱠᱟᱱᱟ᱾ ᱱᱤᱛᱚᱜ ᱢᱤᱫᱴᱮᱡ ᱯᱟᱱᱤᱰᱤ ᱨᱮᱱᱟᱜ ᱢᱤᱫᱴᱮᱡ ᱢᱟᱢᱞᱟ ᱢᱮᱱᱟᱜᱼᱟ, ᱩᱱᱤᱭᱟᱜ ᱥᱟᱢᱟᱝ ᱨᱮ ᱱᱤᱛ ᱦᱟᱹᱵᱤᱡ ᱩᱱᱤᱭᱟᱜ ᱨᱮ, ᱚᱱᱟᱨᱮ ST act ᱦᱚᱸ ᱞᱟᱜᱟᱣ ᱠᱟᱱᱟ, ᱠᱤᱱᱛᱩ ᱚᱱᱟᱨᱮ ᱠᱳᱱᱳ ᱦᱚᱸ CO ᱛᱚᱨᱚᱯ ᱥᱮ ᱠᱳᱭ ᱥᱩᱱᱣᱟᱭ ᱵᱟᱹᱱᱩᱜᱼᱟ᱾ ᱛᱷᱟᱱᱟ ᱦᱚᱸ ᱢᱚᱱ ᱨᱮᱜᱮ ᱢᱮᱱᱟᱭᱟ ᱟᱨ CO ᱦᱚᱸ ᱢᱚᱱ ᱜᱮ ᱢᱮᱱᱟᱭᱟ᱾ ᱚᱱᱟᱨᱮ ᱢᱟᱢᱞᱟ ᱪᱮᱫ ᱠᱟᱱᱟ ᱠᱤ ᱩᱱᱤ ᱥᱟᱢᱟᱝ ᱨᱮ ᱥᱚᱨᱠᱟᱨᱤ ᱡᱟᱭᱜᱟ ᱢᱮᱱᱟᱜᱼᱟ, ᱩᱱᱤ ᱯᱩᱸᱡᱤᱯᱚᱛᱤ ᱦᱚᱲ ᱠᱟᱱᱟᱭ, ᱩᱱᱤᱭᱟᱜ ᱟᱵᱚ ᱥᱟᱱᱛᱟᱲᱟᱜ ᱡᱟᱭᱜᱟ ᱨᱮ ᱵᱷᱟᱴᱟᱭ ᱡᱷᱤᱡ ᱞᱮᱫᱟ, ᱵᱷᱟᱴᱟ ᱠᱷᱚᱱ ᱚᱸᱰᱮ ᱞᱟᱜᱟ ᱠᱮᱫᱮᱭᱟᱭ, ᱞᱟᱜᱟ ᱠᱟᱛᱮ ᱩᱱᱤ ᱚᱪᱚᱭᱮᱱᱟᱭ ᱚᱸᱰᱮ ᱠᱷᱚᱡ ᱫᱚ, ᱠᱤᱱᱛᱩ ᱩᱱᱤ ᱥᱟᱢᱟᱝ ᱨᱮ ᱡᱟᱦᱟᱸ ᱥᱚᱨᱠᱟᱨᱤ ᱡᱟᱭᱜᱟ ᱢᱮᱱᱟᱜᱼᱟ, ᱚᱸᱰᱮ ᱜᱮᱴ ᱞᱟᱜᱟᱣ ᱛᱟᱦᱮᱸ ᱠᱟᱱᱟ, ᱚᱸᱰᱮ ᱜᱮᱴ ᱞᱟᱜᱟᱣ ᱜᱮ ᱢᱮᱱᱟᱜᱼᱟ᱾ ᱟᱨ ᱩᱱᱤ ᱦᱚᱲᱮ ᱢᱮᱱᱫᱟ ᱠᱤ CO ᱱᱚᱣᱟ ᱡᱟᱭᱜᱟᱭ ᱚᱞ ᱠᱟᱫᱤᱧᱟ, ᱟᱨ CO ᱦᱚᱸ ᱚᱱᱟᱨᱮ ᱢᱤᱞᱟᱹᱣ ᱢᱮᱱᱟᱭᱟ, ᱚᱱᱟ ᱤᱭᱟᱹᱛᱮ ᱚᱱᱟ ᱜᱮᱴ ᱨᱟᱥᱛᱟ ᱵᱟᱭ ᱮᱢᱟᱭ ᱠᱟᱱᱟ, ᱩᱰᱩᱠ ᱵᱚᱞᱚ ᱞᱟᱹᱜᱤᱫ᱾ ᱩᱱᱤ ᱥᱟᱱᱛᱟᱲ ᱦᱚᱸᱭ ᱢᱮᱱᱫᱟ, ᱟᱵᱚᱨᱮᱱ ᱥᱟᱱᱛᱟᱲ ᱦᱚᱸᱭ ᱢᱮᱱᱫᱟ ᱠᱤ ᱤᱧ ᱫᱚ ᱱᱚᱣᱟ ᱡᱟᱭᱜᱟ ᱫᱚ ᱤᱧ ᱫᱚ ᱟᱞᱚᱯᱮ ᱚᱞᱤᱧᱟ, ᱠᱤᱱᱛᱩ ᱤᱧ ᱩᱰᱩᱠ ᱵᱚᱞᱚ ᱤᱧ ᱚᱱᱟ ᱡᱟᱭᱜᱟ ᱨᱮ ᱪᱤᱠᱟ ᱞᱟᱹᱜᱤᱫ? ᱪᱤᱠᱟ, ᱚᱠᱟ ᱥᱮᱫ ᱠᱷᱚᱱ ᱤᱧ ᱩᱰᱩᱠ ᱵᱚᱞᱚᱜᱼᱟ? ᱚᱠᱟ ᱥᱮᱫ ᱠᱷᱚᱱ ᱪᱟᱥᱟ? ᱪᱟᱥ ᱵᱟᱲᱤᱭᱟᱹᱧ, ᱡᱟᱦᱟᱸ ᱞᱮᱠᱟᱭᱟᱹᱧ, ᱛᱚ ᱤᱧ ᱚᱱᱟ ᱡᱟᱭᱜᱟ ᱨᱮᱱᱟᱜ ᱞᱟᱵᱷ ᱚᱠᱟ ᱥᱮᱫ ᱠᱷᱚᱱ ᱤᱧ ᱦᱟᱛᱟᱣᱟ? ᱛᱚ ᱱᱚᱝᱠᱟ ᱱᱚᱝᱠᱟ ᱟᱨᱚ ᱢᱟᱢᱞᱟ ᱢᱮᱱᱟᱜᱼᱟ ᱟᱵᱚ ᱵᱟᱹᱞᱤᱭᱟᱯᱩᱨ ᱯᱨᱚᱠᱷᱚᱸᱰ ᱨᱮᱦᱚᱸ, ᱠᱤᱝᱵᱟ ᱟᱨᱚ ᱯᱩᱨᱟᱹ ᱫᱷᱟᱱᱵᱟᱫᱽ ᱡᱮᱞᱟ ᱨᱮ, ᱯᱩᱨᱟᱹ ᱵᱷᱟᱨᱚᱛ ᱵᱚᱨᱥ ᱨᱮ ᱱᱚᱝᱠᱟ ᱱᱚᱝᱠᱟ ᱢᱟᱢᱞᱟ ᱢᱮᱱᱟᱜᱼᱟ᱾ ᱟᱨ ᱱᱚᱣᱟ ᱫᱚ ᱥᱟᱱᱛᱟᱲ ᱥᱟᱞᱟᱜ ᱜᱮ ᱱᱟᱪᱟᱨ ᱦᱩᱭᱩᱜ ᱠᱟᱱᱟ᱾ ᱟᱨ ᱚᱱᱟᱨᱮ ᱠᱟᱹᱦᱤ ᱱᱟ ᱠᱟᱹᱦᱤ ᱟᱵᱚ ᱥᱟᱱᱛᱟᱲ ᱨᱮᱱ ᱜᱮ ᱵᱩᱫᱽᱫᱷᱤᱡᱤᱵᱤ ᱦᱚᱲ ᱢᱮᱱᱟᱜ ᱠᱚᱣᱟ, ᱥᱟᱡᱤᱥ ᱠᱮ ᱛᱟᱦᱟᱛ ᱵᱟᱨᱜᱟᱞᱟᱣᱮᱫ ᱠᱚᱣᱟ ᱠᱚ ᱟᱨ ᱠᱚ ᱯᱷᱟᱸᱥᱟᱣ ᱠᱟᱱᱟ, ᱩᱞᱡᱷᱟᱹᱣ ᱠᱟᱛᱮ ᱠᱚ ᱫᱚᱦᱚ ᱠᱚ ᱠᱟᱱᱟ᱾ ᱟᱪᱪᱷᱟ, ᱛᱤᱦᱤᱧ ᱱᱚᱣᱟ ᱡᱟᱦᱟᱸ ᱛᱤᱱᱟᱹᱜ ᱫᱤᱱ ᱦᱩᱭᱮᱱ ᱛᱟᱵᱮᱱᱟ? ᱱᱚᱣᱟ ᱛᱤᱥᱨᱟ ᱫᱤᱱ ᱪᱟᱞᱟᱜ ᱠᱟᱱᱟ᱾ ᱟᱪᱪᱷᱟ, ᱟᱨ ᱞᱟᱦᱟ ᱥᱮᱫ ᱠᱩᱨᱩᱢᱩᱴᱩ ᱪᱮᱫ ᱦᱮᱱᱟᱜ ᱛᱟᱵᱮᱱᱟ, ᱡᱩᱫᱤ ᱛᱟᱨ ᱨᱮᱦᱚᱸ ᱥᱤᱳ ᱱᱚᱣᱟ ᱨᱮᱱᱟᱜ ᱵᱤᱵᱚᱨᱚᱱ ᱵᱟᱠᱤᱱ ᱮᱢᱚᱜ ᱠᱟᱱᱟ, ᱛᱚ ᱞᱟᱦᱟ ᱥᱮᱫ ᱠᱟᱹᱢᱤ ᱦᱚᱨᱟ ᱪᱮᱫ ᱞᱮᱠᱟ? 26 ᱛᱟᱹᱨᱤᱠᱷ ᱡᱟᱦᱟᱸ ᱟᱡᱟᱫᱤ ᱨᱮᱱᱟᱜ ᱫᱤᱱ ᱠᱟᱱᱟ, ᱮᱱᱦᱤᱞᱳᱜ ᱠᱷᱚᱱ ᱡᱟᱦᱟᱸ ᱛᱤᱱᱟᱹᱜ ᱟᱵᱚᱨᱮᱱ ᱠᱷᱮᱨᱣᱟᱞ ᱦᱚᱯᱚᱱ ᱥᱟᱶ ᱥᱟᱶᱛᱮ ᱜᱮᱨ ᱟᱹᱫᱤᱵᱟᱹᱥᱤ ᱦᱚᱸ ᱢᱮᱱᱟᱜ ᱠᱚᱣᱟ ᱱᱚᱣᱟ ᱨᱮ, ᱱᱚᱣᱟ ᱫᱚ ᱢᱟᱢᱞᱟ ᱫᱚ ᱥᱚᱵ ᱦᱚᱲᱟᱜ ᱠᱟᱱ ᱜᱮᱭᱟ᱾ ᱚᱱᱟ ᱤᱭᱟᱹᱛᱮ ᱡᱚᱛᱚ ᱠᱚ ᱢᱤᱞᱟᱹᱣ ᱠᱟᱛᱮ ᱵᱷᱩᱠ ᱦᱟᱲᱛᱟᱞ ᱨᱮᱵᱚᱱ ᱫᱩᱲᱩᱵᱼᱟ᱾ ᱛᱟᱣ ᱨᱮᱦᱚᱸ ᱟᱡᱟᱫᱤ ᱞᱮᱠᱟᱱ ᱫᱤᱱ ᱨᱮ ᱟᱵᱚ ᱡᱩᱫᱤ ᱵᱷᱩᱠ ᱦᱟᱲᱛᱟᱞ ᱨᱮᱵᱚᱱ ᱫᱩᱲᱩᱵ ᱠᱟᱱᱟ, ᱮᱱᱦᱚᱸ ᱡᱩᱫᱤ ᱟᱵᱚ ᱥᱩᱱᱣᱟᱭ ᱵᱟᱝ ᱦᱩᱭᱩᱜ ᱠᱟᱱᱟ, ᱛᱚ ᱟᱵᱚ ᱥᱚᱪᱟᱣ ᱫᱟᱲᱮᱭᱟᱜ ᱵᱚᱱ ᱛᱤᱱᱟᱹᱜ ᱠᱟᱨᱟᱯᱥᱚᱱ ᱵᱟᱹᱲᱛᱤ ᱠᱟᱱᱟ᱾ ᱴᱷᱤᱠ ᱜᱮᱭᱟ, ᱟᱨ ᱢᱤᱫ ᱫᱷᱟᱣ ᱩᱯᱨᱩᱢ ᱞᱟᱹᱭ ᱠᱟᱜ ᱵᱮᱱ᱾ ᱟᱹᱞᱤᱧᱟᱜ ᱧᱩᱛᱩᱢ ᱯᱨᱚᱵᱤᱱ ᱠᱩᱢᱟᱨ ᱦᱟᱸᱥᱫᱟ᱾ ᱟᱹᱞᱤᱧᱟᱜ ᱚᱲᱟᱜ ᱦᱩᱭᱱᱟ ᱯᱟᱨᱜᱟ ᱵᱟᱨᱚᱰᱤ, ᱯᱨᱚᱠᱷᱚᱸᱰ ᱵᱟᱹᱞᱤᱭᱟᱯᱩᱨ᱾ ᱟᱹᱞᱤᱧ ᱠᱷᱮᱛᱟᱲ ᱨᱮᱱ ᱠᱟᱱᱟᱞᱤᱧ ᱟᱨ ᱟᱹᱞᱤᱧ ᱦᱚᱸ ᱟᱯᱱᱟᱨ ᱟᱵᱚ ᱦᱚᱲ ᱦᱚᱯᱚᱱ ᱠᱟᱱ ᱜᱮᱭᱟᱞᱤᱧ᱾ ᱟᱨ ᱡᱟᱦᱟᱸ ᱱᱤᱛᱚᱜ ᱱᱤᱭᱟᱹ ᱟᱱᱫᱳᱞᱚᱱ ᱨᱮ ᱫᱩᱲᱩᱵ ᱦᱩᱭ ᱠᱟᱱᱟ, ᱱᱤᱛᱚᱜ ᱡᱮ ᱱᱤᱭᱟᱹ ᱥᱚᱝᱜᱷᱚᱨᱥ ᱢᱟᱦᱟᱥᱚᱵᱷᱟ ᱠᱮ ᱵᱮᱱᱟᱨ ᱛᱮᱞᱮ ᱵᱚᱱ ᱫᱩᱲᱩᱵ ᱠᱟᱱᱟ᱾ ᱞᱮᱠᱤᱱ ᱱᱤᱭᱟᱹ ᱢᱤᱫᱴᱮᱱ ᱥᱟᱢᱟᱡᱤᱠ ᱥᱚᱝᱜᱚᱴᱷᱚᱱ ᱠᱟᱱ ᱜᱮᱭᱟ᱾ ᱟᱨ ᱱᱤᱭᱟᱹ ᱡᱮ ᱛᱮᱦᱮᱧ ᱫᱩᱲᱩᱵ ᱦᱩᱭ ᱠᱟᱱᱟ, ᱱᱤᱭᱟᱹ ᱫᱚ ᱥᱚᱨᱠᱟᱨᱤ ᱟᱪᱪᱷᱟ ᱜᱚᱢᱠᱮ, ᱠᱤᱪᱷᱩ ᱫᱤᱱ ᱢᱟᱲᱟᱝ ᱜᱮ ᱡᱟᱦᱟᱸ ᱯᱟᱨᱚᱢᱮᱱ ᱛᱟᱵᱚᱱᱟ ᱟᱵᱚᱱᱟᱜ ᱪᱩᱱᱟᱣ, ᱪᱩᱱᱟᱣ ᱨᱮ ᱟᱹᱰᱤ ᱟᱭᱢᱟ ᱱᱮᱛᱟ ᱠᱚ ᱧᱮᱞᱚᱜ ᱠᱟᱱ ᱛᱟᱦᱮᱱᱟ, ᱪᱷᱮᱛᱨᱚ ᱫᱚᱞ ᱟᱹᱰᱤ ᱟᱭᱢᱟ ᱠᱚ ᱛᱟᱦᱮᱸ ᱠᱟᱱᱟ᱾ ᱦᱮᱸ᱾ ᱟᱨ ᱩᱱᱠᱩ ᱠᱚᱫᱚ ᱚᱱᱛᱮ ᱠᱚ ᱜᱚᱲᱚ ᱥᱚᱯᱚᱦᱚᱫ ᱧᱟᱢᱚᱜ ᱠᱟᱱᱟ ᱥᱮ ᱵᱟᱝ ᱧᱟᱢᱚᱜ ᱠᱟᱱᱟ? ᱵᱟᱝ, ᱱᱤᱛᱚᱜ ᱫᱚ ᱚᱱᱟ ᱯᱨᱚᱥᱟᱥᱚᱱᱤᱠ ᱵᱤᱵᱷᱟᱜᱽ ᱠᱷᱚᱱ ᱟᱞᱟ ᱚᱫᱷᱤᱠᱟᱨᱤ ᱥᱮᱫ ᱠᱷᱚᱱ ᱡᱟᱦᱟᱱᱟᱜ ᱜᱚᱲᱚ ᱥᱚᱯᱚᱦᱚᱫ ᱧᱟᱢᱚᱜ ᱠᱟᱱ, ᱱᱟ ᱠᱤ ᱟᱵᱚᱨᱮᱱ ᱯᱨᱚᱛᱤᱱᱤᱫᱷᱤ ᱥᱮᱫ ᱠᱷᱚᱱ ᱜᱚᱲᱚ ᱥᱚᱯᱚᱦᱚᱫ ᱧᱟᱢᱚᱜ ᱠᱟᱱᱟ᱾ ᱚᱠᱚᱭ ᱵᱟᱠᱚ ᱦᱮᱡ ᱠᱟᱱᱟ ᱱᱤᱛᱚᱜ ᱧᱮᱧᱮᱞ ᱞᱟᱹᱜᱤᱫ, ᱩᱱᱠᱩ ᱫᱚ ᱠᱷᱟᱹᱞᱤ ᱯᱚᱨᱚᱵᱽ ᱜᱷᱟᱹᱲᱤᱡ ᱠᱚ ᱠᱷᱟᱹᱞᱤ ᱟᱵᱚ ᱠᱚ ᱤᱭᱩᱡᱽ ᱵᱚᱱ ᱛᱟᱦᱮᱱᱟ, ᱤᱥᱛᱮᱢᱟᱞ ᱵᱚᱱ ᱛᱟᱦᱮᱱᱟ᱾ ᱵᱟᱹᱠᱤ ᱫᱤᱱ ᱫᱚ ᱟᱵᱮᱱ ᱫᱚ ᱦᱚᱦᱚᱣᱟᱭᱟ ᱵᱮᱱ, ᱱᱮᱣᱛᱟ ᱵᱮᱱ ᱮᱢᱟᱭᱟ, ᱠᱚᱥᱴᱚ ᱥᱚᱢᱚᱭ ᱨᱮ ᱱᱮᱣᱛᱟ ᱵᱮᱱ ᱮᱢᱟᱭᱟ, ᱛᱚᱵᱮ ᱩᱱᱤ ᱦᱤᱡᱩᱜᱼᱟᱭ᱾ ᱦᱤᱡᱩᱜ ᱠᱟᱱ ᱱᱚᱰᱮ ᱞᱮ ᱡᱤᱞ ᱩᱛᱩ ᱫᱟᱠᱟᱭ ᱫᱟᱞᱮ, ᱟᱨ ᱱᱚᱰᱮ ᱯᱟᱨᱴᱤ ᱪᱟᱹᱞᱩᱜ ᱠᱟᱱᱟ, ᱚᱱᱟ ᱥᱚᱪᱟᱣ ᱠᱟᱛᱮ ᱦᱚᱦᱚᱣᱟᱭᱟ, ᱛᱚᱵᱮ ᱠᱷᱟᱡ ᱜᱮ ᱩᱱᱤ ᱫᱚ ᱦᱤᱡᱩᱜᱼᱟᱭ᱾ ᱛᱚ ᱱᱚᱣᱟ ᱡᱟᱦᱟᱸ ᱧᱮᱞᱚᱜ ᱠᱟᱱ, ᱱᱚᱣᱟ ᱫᱚ ᱥᱚᱨᱠᱟᱨ ᱨᱮᱱ ᱦᱚᱲ ᱜᱮᱠᱚ ᱱᱚᱝᱠᱟ ᱠᱚ ᱠᱟᱹᱢᱤᱭᱮᱫ ᱛᱟᱦᱮᱱᱟ, ᱛᱚ ᱩᱱᱠᱩᱣᱟᱜ ᱵᱤᱯᱚᱠᱷ ᱨᱮᱫᱚ ᱚᱠᱚᱭ ᱟᱬᱜᱚᱜᱼᱟᱭ? ᱩᱱᱠᱩᱣᱟᱜ ᱵᱤᱯᱚᱠᱷ ᱨᱮ ᱟᱵᱚᱨᱮᱱ ᱡᱚᱱᱯᱨᱚᱛᱤᱱᱤᱫᱷᱤ ᱛᱟᱦᱮᱸ ᱠᱟᱱᱟ ᱠᱚ, ᱡᱟᱦᱟᱸ ᱴᱷᱮᱱ ᱟᱵᱚ ᱵᱚᱱ ᱪᱩᱱᱟᱹᱣ ᱠᱟᱛᱮ ᱵᱚᱱ ᱟᱹᱜᱩ ᱟᱠᱟᱫ ᱠᱚᱣᱟ, ᱩᱱᱠᱩ ᱵᱚᱱ ᱟᱬᱜᱚ ᱟᱠᱟᱫ ᱠᱚ ᱛᱟᱦᱮᱱ, ᱩᱱᱠᱩ ᱠᱚ ᱛᱟᱦᱮᱸ ᱠᱚᱜ ᱠᱮᱭᱟ᱾ ᱞᱮᱠᱤᱱ ᱪᱤᱠᱟᱹᱭᱟᱢ, ᱩᱱᱠᱩ ᱦᱚᱸᱛᱚ ᱪᱤᱠᱟ ᱡᱤ ᱦᱟᱹᱡᱩᱨᱤ ᱠᱟᱛᱮ ᱠᱟᱢ ᱪᱟᱹᱞᱩᱜ ᱠᱟᱱ ᱛᱟᱠᱚᱣᱟ, ᱡᱟᱦᱟᱸ ᱞᱮᱠᱟᱛᱮ ᱡᱩᱫᱤ ᱵᱟᱨ ᱯᱚᱭᱥᱟ ᱡᱩᱫᱤ ᱦᱟᱛᱟᱣ ᱨᱳᱡᱽᱜᱟᱨ ᱞᱮᱠᱷᱟᱡ ᱦᱩᱭᱩᱜ ᱛᱤᱧᱟᱹ, ᱛᱚᱵᱮ ᱥᱮ ᱚᱲᱟᱜ ᱫᱩᱣᱟᱹᱨ ᱪᱟᱹᱞᱩᱜ ᱛᱤᱧᱟᱹ᱾ ᱩᱱᱠᱩ ᱫᱚ ᱵᱟᱠᱚ ᱵᱟᱲᱟᱭᱟ ᱠᱤ ᱩᱱᱠᱩ ᱚᱫᱷᱤᱠᱟᱨᱤ ᱠᱷᱚᱡ ᱟᱞᱮ ᱫᱚ ᱩᱸᱪᱟ ᱯᱚᱫᱽ ᱨᱮᱱ ᱠᱟᱱᱟ ᱠᱚ, ᱟᱞᱮ ᱫᱚ ᱡᱚᱱ ᱯᱨᱚᱛᱤᱱᱤᱫᱷᱤ ᱠᱟᱱᱟᱞᱮ, ᱟᱞᱮ ᱡᱟᱦᱟᱸᱴᱟᱜ ᱞᱮ ᱦᱩᱸᱠᱟᱹᱨᱟᱞᱮ, ᱡᱟᱦᱟᱸᱴᱟᱜ ᱞᱮ ᱢᱮᱱᱟᱞᱮ, ᱚᱱᱟ ᱫᱚ ᱵᱚᱦᱩᱛ ᱢᱟᱨᱟᱝ ᱵᱟᱛ ᱦᱩᱭᱩᱜ ᱠᱟᱱᱟ᱾ ᱩᱱᱤ ᱟᱸᱡᱚᱢ ᱦᱩᱭᱩᱜ ᱛᱟᱭᱟ, ᱟᱨ ᱵᱟᱭ ᱟᱸᱡᱚᱢ ᱠᱷᱟᱡ ᱫᱚ ᱩᱱᱤ ᱚᱱᱟ ᱟᱭᱟᱜ ᱡᱟᱦᱟᱸᱴᱟᱜ ᱯᱚᱫᱽ ᱟᱨ ᱯᱨᱚᱛᱤᱥᱴᱷᱟ ᱟᱨ ᱥᱚᱢᱢᱟᱱ ᱡᱟᱦᱟᱸᱴᱟᱜ ᱧᱟᱢ ᱠᱟᱛᱮ ᱥᱚᱨᱠᱟᱨ ᱛᱷᱨᱩ ᱛᱮ ᱡᱟᱦᱟᱸᱴᱟᱜ ᱢᱟᱱᱮ ᱜᱩᱱᱤ ᱜᱩᱨᱤᱵ ᱧᱮᱞ ᱞᱟᱹᱜᱤᱫ ᱡᱟᱦᱟᱸᱴᱟᱜ ᱩᱱᱤ ᱥᱚᱯᱚᱛ ᱮ ᱜᱨᱚᱦᱚᱱ ᱠᱟᱫᱟᱭ, ᱛᱚ ᱚᱱᱟ ᱵᱟᱭ ᱟᱸᱡᱚᱢ ᱠᱷᱟᱡ ᱫᱚ ᱩᱱᱤᱭᱟᱜ ᱫᱚ ᱚᱱᱟ ᱥᱚᱯᱚᱛ ᱜᱨᱚᱦᱚᱱ ᱫᱚ ᱟᱨ ᱩᱱᱤᱭᱟᱜ ᱚᱫᱷᱤᱠᱟᱨᱤᱭᱟᱜ ᱟᱯᱱᱟ ᱯᱚᱫᱽ ᱫᱚ ᱫᱟᱜ ᱨᱮ ᱪᱟᱞᱟᱜ ᱛᱟᱭᱟ᱾ ᱞᱮᱠᱤᱱ ᱟᱵᱚᱨᱮᱱ ᱚᱱᱟ ᱡᱚᱱ ᱯᱨᱚᱛᱤᱱᱤᱫᱷᱤ ᱫᱚ ᱱᱤᱭᱟᱹ ᱫᱚ ᱵᱟᱠᱚ ᱵᱟᱲᱟᱭᱟ ᱡᱮ ᱟᱞᱮ ᱴᱷᱮᱱ ᱛᱤᱱᱟᱹᱜ ᱯᱟᱣᱟᱨ ᱢᱮᱱᱟᱜᱼᱟ᱾ ᱚᱠᱚᱭᱴᱟᱜ ᱡᱚᱱ ᱯᱨᱚᱛᱤᱱᱤᱫᱷᱤ ᱵᱟᱠᱚ ᱞᱟᱦᱟᱜ ᱠᱟᱱ ᱛᱟᱵᱚᱱᱟ᱾ ᱟᱨ ᱵᱟᱠᱚ ᱞᱟᱦᱟᱜᱼᱟ, ᱠᱤᱭᱩᱸᱠᱤ ᱱᱩᱠᱩ ᱫᱚ ᱯᱨᱚᱱᱟᱢ ᱥᱮᱨ, ᱡᱤ ᱥᱮᱨ, ᱠᱮᱥᱮ ᱦᱳᱜᱟ ᱥᱮᱨ, ᱩᱱᱤ ᱜᱮ ᱥᱮᱨ ᱮ ᱵᱮᱱᱟᱣ ᱠᱮᱫᱮᱭᱟ, ᱟᱡ ᱥᱮᱨ ᱠᱟᱱᱟᱭ ᱡᱟᱦᱟᱸ ᱨᱮ, ᱩᱱᱤ ᱥᱮᱨ ᱮ ᱵᱮᱱᱟᱣ ᱠᱮᱫᱮᱭᱟ, ᱛᱚ ᱚᱠᱟ ᱠᱷᱚᱱ ᱩᱱᱤ ᱫᱚ ᱞᱟᱦᱟ ᱥᱮᱫ ᱫᱚ ᱥᱚᱪᱟᱣᱟ ᱯᱟᱵᱽᱞᱤᱠ ᱞᱟᱹᱜᱤᱫ ᱫᱚ? ᱩᱱᱤ ᱢᱟᱛᱚ ᱩᱱᱤᱭᱟᱜ ᱯᱮᱨᱚ ᱛᱮᱞᱮ ᱫᱟᱵᱟᱣ ᱮᱱᱟᱭ, ᱩᱱᱤ ᱫᱚ ᱪᱮᱫ ᱮ ᱪᱤᱠᱟᱹᱭᱟ? ᱩᱱᱤ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱱᱤᱝᱠᱟᱹ ᱠᱟᱛᱮ ᱜᱮ ᱩᱱᱤ ᱚᱲᱟᱜ ᱫᱚ ᱪᱟᱹᱞᱩᱜ ᱛᱟᱭᱟ, ᱡᱤ ᱥᱮᱨ, ᱦᱮᱸ ᱥᱮᱨ, ᱤ ᱥᱮᱨ, ᱢᱩᱫᱽᱫᱟ ᱫᱚ ᱵᱟᱭ ᱧᱮᱞ ᱧᱟᱢᱟᱭ᱾ ᱚᱠᱟᱨᱮ ᱵᱟᱲᱟᱭᱟ, ᱚᱠᱟ ᱴᱷᱮᱡ ᱚᱱᱟ ᱠᱚᱢᱤᱥᱚᱱᱤᱧ ᱧᱟᱢᱟ, ᱚᱠᱟ ᱴᱷᱮᱡ ᱪᱮᱫ ᱦᱩᱭᱩᱜ ᱛᱤᱧᱟᱹ, ᱚᱠᱟ ᱴᱷᱮᱡ ᱠᱷᱚᱡ ᱪᱮᱫ ᱤᱧ ᱤᱭᱟᱹ ᱞᱮᱠᱷᱟᱡ ᱛᱷᱚᱲᱟ ᱨᱳᱡᱽᱜᱟᱨ ᱦᱩᱭᱩᱜ ᱛᱤᱧᱟᱹ ᱯᱚᱭᱥᱟ ᱨᱮᱱᱟᱜ, ᱵᱟᱥ ᱤᱱᱟᱹᱜ ᱜᱮ ᱥᱳᱪ ᱢᱮᱱᱟᱜ ᱛᱟᱠᱚᱣᱟ᱾ ᱤᱥᱮ ᱡᱟᱫᱟ ᱥᱳᱪ ᱵᱟᱹᱱᱩᱜ ᱛᱟᱠᱚᱣᱟ᱾ ᱯᱨᱚᱛᱤᱱᱤᱫᱷᱤ ᱠᱚ ᱵᱮᱱᱟᱜ ᱠᱟᱱᱟ ᱠᱷᱟᱹᱞᱤ ᱚᱱᱟ ᱥᱚᱢᱚᱭ, ᱵᱷᱳᱴ ᱤᱢᱟᱹᱧ ᱯᱮ, ᱵᱷᱳᱴ ᱤᱢᱟᱹᱧ ᱯᱮ, ᱩᱥᱠᱮ ᱵᱟᱫ ᱫᱚ ᱥᱚᱵ ᱠᱚ ᱛᱟᱭᱱᱚᱢᱚᱜ ᱠᱟᱱᱟ᱾ ᱴᱷᱤᱠ᱾